ᱚᱱᱟ ᱞᱟᱛᱟᱨ ᱥᱮᱫ ᱤᱧ ᱦᱮᱡ ᱞᱮᱱᱟ ᱫᱟᱬᱟᱱ ᱵᱟᱠᱷᱨᱟ᱾ ᱛᱚ ᱪᱚᱴ ᱛᱤᱧ ᱥᱮᱱᱚᱜ ᱠᱟᱱᱟ᱾ ᱱᱤᱛᱚᱜ ᱦᱟᱸᱜ ᱤᱧ ᱵᱟᱠᱷᱨᱟ ᱢᱚᱛᱞᱚᱵ ᱵᱮᱰ ᱱᱤᱭᱩᱡᱽ ᱥᱮᱴᱮᱨ ᱟᱠᱟᱱᱟ᱾ ᱠᱳᱞᱠᱟᱛᱟ ᱨᱮ ᱟᱨ ᱫᱩᱥᱨᱟᱹ ᱞᱚᱠᱰᱟᱣᱩᱱᱚᱜ ᱠᱟᱱᱟ᱾ ᱛᱚ ᱤᱧ ᱱᱤᱭᱟᱹ ᱫᱷᱟᱣ ᱤᱧ ᱵᱷᱟᱹᱵᱤ ᱟᱠᱟᱫ ᱜᱮ, ᱢᱚᱛᱞᱚᱵ ᱤᱧᱟᱹᱜ ᱡᱟᱦᱟᱸ ᱡᱟᱱᱟᱢ ᱥᱮᱨᱢᱟ ᱡᱟᱦᱟᱸ ᱛᱤᱱᱟᱹᱜ ᱢᱮᱱᱟᱜᱼᱟ, ᱚᱱᱟ ᱵᱷᱤᱛᱤᱨ ᱨᱮ ᱱᱚᱣᱟ ᱵᱟᱨ ᱥᱮᱨᱢᱟ ᱫᱚ ᱵᱟᱹᱧ ᱢᱮᱥᱟᱭᱟ, ᱢᱚᱛᱞᱚᱵ 20 ᱟᱨ 21᱾ ᱪᱮᱫᱟᱜ ᱥᱮ ᱱᱚᱝᱠᱟ ᱨᱮᱜᱮ ᱱᱟᱦᱟᱜ ᱯᱟᱨᱚᱢᱚᱜ ᱞᱟᱹᱜᱤᱫ, 21 ᱦᱚᱸ ᱴᱤᱠᱟᱹᱜ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵ ᱦᱟᱸᱥᱫᱟ᱾ ᱮᱠᱪᱩᱭᱮᱞᱤ ᱦᱚᱞᱟ ᱨᱮᱭᱟᱜ ᱯᱞᱟᱱ ᱱᱚᱣᱟ ᱛᱟᱦᱮᱸ ᱞᱮᱱᱟ ᱠᱤ ᱱᱚᱣᱟ ᱡᱟᱦᱟᱸ ᱠᱮᱢᱮᱨᱟ ᱢᱮᱱᱟᱜᱼᱟ, ᱟᱨᱮ ᱵᱟᱭ ᱧᱮᱞᱚᱜ ᱠᱟᱱᱟ, ᱱᱚᱣᱟ ᱠᱮᱢᱮᱨᱟ ᱴᱮᱥᱴ ᱵᱟᱠᱷᱨᱟ ᱤᱫᱤ ᱠᱮᱭᱟ ᱞᱤᱧ ᱦᱩᱱᱟᱹᱝ, ᱢᱚᱛᱞᱚᱵ ᱤᱧ ᱟᱨ ᱱᱚᱣᱟ ᱢᱚᱛᱞᱚᱵ ᱠᱮᱢᱮᱨᱟ ᱫᱚ ᱟᱢᱟᱨᱮ ᱠᱤᱨᱤᱧ ᱟᱠᱟᱫᱼᱟ᱾ ᱥᱳ ᱢᱚᱛᱞᱚᱵ ᱛᱮᱦᱮᱧ ᱥᱮᱛᱟᱜ, ᱦᱚᱞᱟ ᱞᱤᱧ ᱟᱹᱭᱩᱵ ᱡᱚᱠᱷᱚᱱ ᱞᱤᱧ ᱯᱞᱟᱱ ᱠᱮᱫᱼᱟ ᱠᱤ ᱛᱮᱦᱮᱧ ᱥᱮᱛᱟᱜ ᱱᱟᱦᱟᱜ ᱢᱚᱛᱞᱚᱵ ᱥᱮᱱᱚᱜ ᱟᱞᱟᱝ, ᱴᱮᱥᱴ ᱟᱹᱜᱩᱭᱟᱞᱟᱝ, ᱵᱷᱤᱰᱤᱭᱳ ᱠᱚ ᱪᱮᱫ ᱞᱮᱠᱟ ᱦᱤᱡᱩᱜ ᱠᱟᱱᱟ᱾ ᱱᱚᱣᱟ ᱫᱚ ᱜᱳᱯᱨᱳ ᱨᱮᱭᱟᱜ ᱢᱮᱠᱥ ᱠᱟᱱᱟ, 360 ᱰᱤᱜᱽᱨᱤ ᱠᱮᱢᱮᱨᱟ᱾ ᱥᱳ ᱚᱱᱟᱜᱮ ᱦᱩᱱᱟᱹᱝ ᱯᱷᱟᱥᱴ ᱴᱟᱭᱤᱢ ᱤᱧ ᱦᱚᱸ ᱩᱱᱤ ᱧᱮᱞ ᱠᱮᱫᱟ ᱪᱮᱫ ᱞᱮᱠᱟ ᱵᱷᱤᱭᱩ ᱦᱤᱡᱩᱜ ᱠᱟᱱᱟ, ᱥᱮᱱᱚᱜ ᱟᱞᱟᱝ ᱢᱮᱱᱛᱮ ᱜᱟᱞᱢᱟᱨᱟᱣ ᱮᱱᱟᱞᱤᱧ, ᱯᱷᱤᱠᱥ ᱳᱠᱮ ᱴᱟᱭᱤᱢ ᱢᱚᱨᱱᱤᱝ 5 ᱳ ᱠᱞᱚᱠ᱾ ᱥᱳ ᱤᱧᱤᱧ ᱡᱟᱹᱯᱤᱫ ᱟᱠᱟᱫ, 8ᱴᱟ ᱨᱤᱧ ᱵᱮᱨᱮᱫ ᱟᱠᱟᱱᱟ, ᱟᱡ ᱵᱮᱨᱮᱫ ᱠᱟᱛᱮ ᱯᱷᱳᱱ ᱟᱫ ᱫᱤᱧᱟ, ᱮᱱᱛᱮ ᱨᱮᱦᱚᱸ ᱵᱟᱹᱧ ᱵᱮᱨᱮᱫ ᱞᱮᱱᱟ᱾ ᱛᱟᱨᱯᱚᱨᱮ ᱞᱟᱥᱴ ᱨᱮ ᱯᱞᱟᱱ ᱯᱞᱟᱱ ᱛᱮ ᱫᱤᱱ ᱵᱮᱲᱟ ᱞᱮ ᱚᱰᱚᱠᱚᱜᱼᱟ ᱢᱮᱱᱛᱮ ᱞᱮ ᱯᱞᱟᱱ ᱞᱮᱜᱼᱟ, ᱫᱤᱱ ᱵᱮᱲᱟ ᱦᱚᱸ ᱵᱟᱞᱮ ᱦᱮᱡ ᱫᱟᱲᱮᱭᱟᱫᱟ᱾ ᱞᱟᱥᱴ ᱨᱮ ᱱᱤᱛᱚᱝ 4ᱴᱟ ᱵᱟᱡᱟᱜ ᱠᱟᱱᱟ, ᱱᱤᱛᱚᱝ ᱱᱟᱦᱟᱜ ᱞᱮ ᱥᱮᱱᱚᱜ ᱠᱟᱱᱟ, ᱢᱚᱛᱞᱚᱵ ᱱᱤᱛᱚᱝ ᱥᱮᱱ ᱠᱟᱛᱮ ᱫᱟᱬᱟ ᱟᱹᱜᱩᱭᱟᱞᱮ ᱱᱟᱦᱟᱜ, ᱴᱮᱥᱴ ᱱᱟᱦᱟᱜ ᱞᱮ ᱦᱟᱛᱟᱣ ᱞᱟᱹᱜᱤᱫ᱾ ᱥᱳ ᱚᱠᱟ ᱴᱷᱮᱱ ᱞᱮ ᱥᱮᱱᱚᱜ ᱞᱟᱹᱜᱤᱫ ᱚᱱᱟ ᱫᱚ ᱟᱹᱣᱨᱤ ᱱᱟᱦᱟᱜ ᱞᱮ ᱯᱞᱟᱱᱟ᱾ ᱤᱧ ᱥᱟᱞᱟᱜ ᱢᱟᱱᱮ ᱛᱮᱦᱮᱧ ᱚᱠᱚᱭ ᱠᱚ ᱢᱮᱱᱟᱜ ᱠᱚᱣᱟ? ᱥᱮ ᱪᱚᱭᱛᱚᱱ, ᱥᱤᱵᱩᱱ, ᱟᱢᱟᱨ, ᱥᱤᱵᱚ᱾ ᱥᱤᱵᱚ, ᱥᱤᱵᱚ ᱯᱩᱨᱟᱹ, ᱯᱩᱨᱟᱹ? ᱥᱤᱵᱚ ᱥᱚᱝᱠᱚᱨ ᱢᱚᱦᱟᱱᱛᱚ᱾ ᱢᱚᱦᱟᱱᱛᱚ᱾ ABC photography. ABC photography. ᱟᱪᱪᱷᱟ, ᱟᱪᱪᱷᱟ᱾ ᱟᱪᱪᱷᱟ, ᱟᱪᱪᱷᱟ᱾ ᱴᱷᱤᱠ ᱜᱮᱭᱟ, ᱛᱚᱢᱟᱨ ᱤᱱᱥᱴᱟ? ᱥᱤᱵᱟ ABC᱾ ᱥᱤᱵᱟ ABC ᱧᱮᱞ ᱯᱮ ᱱᱟᱜ, ᱯᱷᱳᱴᱳᱜᱨᱟᱯᱷᱟᱨ ᱠᱟᱱᱟ ᱠᱤᱱ, ᱥᱳ ᱤᱱᱥᱴᱟ ᱟᱭᱰᱤ ᱛᱟᱹᱠᱤᱱ᱾ DM᱾ ᱦᱮᱸ᱾ ᱴᱷᱤᱠ ᱜᱮᱭᱟ, ᱥᱮᱴᱮᱨ ᱞᱮᱱ ᱜᱮᱞᱮ ᱚᱠᱟ ᱴᱷᱮᱱ ᱱᱟᱜ ᱞᱮ ᱥᱮᱱᱚᱜ ᱞᱟᱹᱜᱤᱫ ᱟᱹᱣᱨᱤ ᱞᱮ ᱯᱞᱟᱱᱟ, ᱥᱳ ᱧᱮᱞ ᱤᱫᱤ ᱯᱮ᱾ ᱮᱠᱪᱩᱭᱮᱞᱤ ᱨᱮ ᱱᱚᱣᱟ ᱫᱚ ᱡᱟᱦᱟᱸ ᱜᱳᱯᱨᱳ ᱦᱤᱨᱳ ᱨᱮᱭᱟᱜ ᱤᱭᱟᱹ ᱢᱮᱱᱟᱜᱼᱟ ᱥᱮ ᱢᱮᱠᱥ, ᱚᱱᱟ ᱨᱮᱭᱟᱜ ᱯᱷᱩᱴᱮᱡᱽ ᱠᱟᱱᱟ᱾ ᱟᱨ ᱤᱧᱟᱹᱜ ᱦᱤᱨᱳ 7 ᱯᱮ ᱧᱮᱞ ᱞᱮᱜᱼᱟ, ᱤᱧ ᱢᱟ ᱱᱤᱛᱚᱝ ᱱᱚᱣᱟ ᱧᱮᱞ ᱠᱟᱛᱮ ᱤᱧᱟᱹᱜ ᱠᱮᱢᱮᱨᱟ ᱢᱟ ᱢᱚᱛᱞᱚᱵ ᱵᱟᱹᱧ ᱠᱩᱥᱤᱭᱟᱜ ᱠᱟᱱᱟ᱾ ᱯᱩᱨᱟᱹ ᱱᱮᱠᱥᱴ ᱞᱮᱵᱮᱞ ᱠᱳᱣᱟᱞᱤᱴᱤ ᱢᱮᱱᱟᱜᱼᱟ᱾ ᱠᱷᱟᱹᱞᱤ ᱦᱟᱞᱠᱟ ᱠᱟᱞᱟᱨ ᱜᱨᱮᱰ ᱞᱮᱠᱷᱟᱱ ᱜᱮ, ᱟᱨ ᱣᱟᱭᱤᱰ ᱮᱝᱜᱮᱞ ᱨᱮᱦᱚᱸ ᱢᱚᱛᱞᱚᱵ ᱯᱤᱠᱥᱮᱞ ᱵᱟᱭ ᱯᱚᱥᱟᱜᱚᱜ ᱠᱟᱱᱟ, ᱚᱱᱟ ᱦᱩᱭᱱᱟ ᱢᱟᱨᱟᱝ ᱠᱟᱛᱷᱟ᱾ ᱛᱤᱱᱟᱹᱜ ᱣᱟᱭᱤᱰ ᱦᱤᱡᱩᱜ ᱠᱟᱱᱟ ᱧᱮᱞ ᱫᱟᱲᱮᱭᱟᱜ ᱠᱟᱱᱟ ᱯᱮ᱾ ᱟᱨ ᱢᱮᱱ ᱠᱟᱛᱷᱟ ᱠᱟᱱᱟ, 360 ᱰᱤᱜᱽᱨᱤ ᱯᱷᱟᱥᱴ ᱴᱟᱭᱤᱢ ᱛᱮᱦᱮᱧᱟᱜ ᱵᱷᱤᱰᱤᱭᱳ ᱴᱨᱟᱭ ᱤᱧ ᱪᱮᱫ ᱞᱮᱠᱟ ᱦᱤᱡᱩᱜ ᱠᱟᱱᱟ ᱱᱟᱦᱟᱜ᱾ ᱟᱨ ᱱᱤᱛᱚᱜ ᱚᱠᱟ ᱴᱷᱮᱱ ᱵᱚᱱ ᱥᱮᱱᱚᱜ ᱠᱟᱱᱟ? ᱱᱚᱣᱟ ᱫᱚ ᱯᱷᱩᱞᱡᱷᱚᱨᱟ᱾ ᱯᱷᱩᱞᱡᱷᱚᱨᱟ? ᱦᱚᱸ᱾ ᱚᱱᱟ ᱫᱚ ᱚᱠᱚᱭᱟᱜ ᱟᱹᱛᱩ? ᱫᱚᱨᱫᱤᱭᱟᱥᱳᱲ ᱦᱟᱸᱥᱫᱟ᱾ ᱦᱮᱸ? ᱟᱞᱮ ᱟᱹᱛᱩ, ᱟᱞᱮ ᱟᱹᱛᱩ᱾ ᱟᱯᱮ ᱟᱹᱛᱩ? ᱟᱪᱪᱷᱟ, ᱴᱷᱤᱠ ᱜᱮᱭᱟ᱾ ᱥᱤᱵᱩᱱ ᱛᱟᱠᱚ ᱟᱹᱛᱩ ᱱᱟᱦᱟᱜ ᱞᱮ ᱥᱮᱱᱚᱜ ᱠᱟᱱᱟ᱾ ᱪᱮᱫ ᱠᱚ ᱢᱮᱱᱟᱜᱼᱟ ᱚᱸᱰᱮ ᱧᱮᱞ ᱠᱚᱣᱟᱞᱮ, ᱧᱮᱞ ᱟᱞᱮ ᱱᱟᱦᱟᱜ᱾ ᱟᱨ ᱱᱚᱛᱮ ᱱᱚᱝᱠᱟ ᱞᱮᱠ ᱢᱮᱱᱟᱜᱼᱟ᱾ ᱱᱚᱣᱟ ᱫᱚ ᱨᱳᱰ ᱠᱟᱱᱟ ᱱᱟᱦᱟᱜ᱾ ᱮᱠᱪᱩᱭᱮᱞᱤ ᱱᱚᱛᱮ ᱡᱟᱭᱜᱟ ᱵᱮᱥ ᱢᱮᱱᱟᱜᱼᱟ ᱮᱠᱪᱩᱭᱮᱞᱤ᱾ ᱮᱠᱪᱩᱭᱮᱞᱤ ᱥᱮᱴᱮᱨ ᱮᱱᱟᱞᱮ, ᱥᱮᱴᱮᱨ ᱢᱟᱞᱮ ᱥᱮᱴᱮᱨ ᱠᱟᱱᱟ, ᱢᱮᱱᱠᱷᱟᱱ ᱰᱮᱢ ᱱᱚᱛᱮ ᱨᱮ ᱢᱮᱱᱟᱜᱼᱟ᱾ ᱚᱸᱰᱮ ᱦᱟᱹᱠᱩ ᱠᱚ ᱥᱟᱵᱮᱫ ᱠᱚᱣᱟ ᱪᱮ ᱜᱚᱸᱜᱷᱟ ᱠᱚ᱾ ᱟᱨ ᱢᱟᱲᱟᱝ ᱥᱮᱫ ᱨᱳᱰ ᱯᱮ ᱧᱮᱞᱮᱫᱼᱟ, ᱱᱚᱜᱼᱚ ᱱᱚᱝᱠᱟ ᱚᱠᱟ ᱞᱮᱠᱟ ᱧᱮᱞ ᱯᱮ ᱱᱚᱜᱼᱚᱭ᱾ ᱟᱨ ᱱᱚᱰᱮ ᱦᱩᱱᱟᱹᱝ ᱱᱚᱰᱮ ᱛᱮᱞᱮ ᱜᱟᱹᱰᱤ ᱞᱮ ᱟᱹᱜᱩᱭᱮᱫ ᱛᱟᱦᱮᱱ, ᱚᱠᱟ ᱛᱮ ᱦᱩᱱᱟᱹᱝ ᱞᱮ ᱯᱟᱨᱚᱢ ᱠᱚᱜᱼᱟ᱾ ᱟᱨ ᱱᱚᱰᱮ ᱫᱚ ᱦᱚᱨ ᱯᱩᱨᱟᱹ ᱠᱷᱟᱨᱟᱯ ᱟᱠᱟᱱᱟ᱾ ᱥᱤᱵᱩᱱ ᱚᱠᱟ ᱞᱮᱠᱟ ᱦᱚᱨᱮ ᱫᱮᱠᱷᱟᱣ ᱟᱞᱮ ᱠᱟᱱᱟ, ᱦᱚᱨ ᱫᱮᱠᱷᱟᱣ ᱦᱚᱸ ᱵᱟᱭ ᱵᱟᱰᱟᱭ ᱪᱮᱫ᱾ ᱟᱨᱮ ᱢᱟᱥᱮ ᱢᱟᱲᱟᱝ ᱫᱚ ᱴᱷᱤᱠ ᱜᱮ ᱛᱟᱦᱮᱱ ᱜᱮᱭᱟ ᱥᱮ? ᱦᱮᱸ᱾ ᱱᱤᱛᱚᱜ ᱜᱮ ᱱᱚᱣᱟ ᱫᱚ ᱱᱚᱥᱴᱚ ᱟᱠᱟᱱᱟ᱾ ᱟᱨ ᱱᱚᱛᱮ ᱨᱮ ᱦᱩᱲᱩ ᱠᱚᱠᱚ ᱪᱟᱥ ᱟᱠᱟᱫᱼᱟ ᱱᱚᱣᱟ ᱯᱟᱥᱴᱟ ᱨᱮ, ᱯᱩᱨᱟᱹ ᱮᱠᱫᱚᱢ᱾ ᱱᱚᱰᱮ ᱠᱷᱚᱱ ᱜᱟᱹᱰᱤ ᱦᱚᱸ ᱯᱟᱞᱮ ᱟᱹᱪᱩᱨ ᱢᱩᱥᱠᱤᱞ ᱜᱮᱭᱟ᱾ ᱟᱹᱰᱤ ᱵᱷᱟᱹᱜᱤ ᱵᱩᱡᱷᱟᱹᱜ ᱠᱟᱱᱟ᱾ ᱛᱚ ᱫᱮᱣᱲᱤ ᱰᱮᱢ ᱡᱟᱦᱟᱸ ᱛᱤᱱᱟᱹᱜ ᱫᱷᱟᱣ ᱤᱧ ᱦᱮᱡ ᱟᱠᱟᱱᱟ, ᱫᱮᱣᱲᱤ ᱰᱮᱢ ᱨᱮᱭᱟᱜ ᱢᱤᱫᱴᱟᱝ ᱮᱠᱥᱯᱤᱨᱤᱭᱮᱱᱥ ᱤᱧ ᱞᱟᱹᱭ ᱟᱯᱮᱭᱟ᱾ ᱪᱚᱭᱛᱚᱱ, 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 ᱵᱚᱱᱫ ᱢᱮ, ᱵᱚᱱᱫ ᱢᱮ᱾ ᱵᱚᱱᱫ ᱢᱮ᱾ ᱫᱮᱣᱲᱤ ᱰᱮᱢ ᱨᱮᱭᱟᱜ ᱢᱤᱫᱴᱟᱝ ᱮᱠᱥᱯᱤᱨᱤᱭᱮᱱᱥ ᱤᱧ ᱞᱟᱹᱭ ᱟᱯᱮᱭᱟ᱾ ᱱᱩᱭᱮ ᱟᱹᱜᱩ ᱞᱤᱫᱤᱧᱟ ᱢᱤᱫ ᱫᱤᱱ ᱧᱤᱫᱟᱹ 3ᱴᱟ ᱨᱮ ᱱᱟᱭᱤᱴ ᱟᱣᱩᱴ ᱞᱮ ᱚᱰᱚᱠ ᱮᱱᱟ, ᱠᱤ ᱯᱞᱟᱱ ᱠᱮᱜᱼᱟ ᱞᱮ ᱵᱟᱝᱟ ᱥᱮᱱᱚᱜ ᱟᱵᱚᱱ᱾ ᱛᱚ ᱤᱧ ᱢᱮᱛᱟ ᱠᱚ ᱠᱟᱱᱟ ᱠᱟᱹᱴᱤᱡ ᱰᱟᱨᱟᱣᱟᱱᱟ ᱡᱟᱭᱜᱟ ᱵᱚᱱ ᱥᱮᱱᱚᱜᱼᱟ, ᱵᱷᱩᱛ ᱠᱚᱵᱚᱱ ᱧᱮᱞ ᱧᱚᱜ ᱠᱚᱣᱟ, ᱵᱟᱝᱠᱷᱟᱱ ᱱᱚᱝᱠᱟ ᱦᱚᱨᱟᱨ ᱯᱞᱮᱥ᱾ ᱛᱚ ᱱᱩᱠᱩ ᱛᱚ ᱥᱟᱵ ᱟᱹᱜᱩ ᱠᱤᱫᱤᱧᱟ ᱠᱚ ᱫᱮᱣᱲᱤ ᱰᱮᱢ ᱪᱮᱛᱟᱱ᱾ ᱛᱟᱨᱯᱚᱨᱮ ᱚᱸᱰᱮ ᱧᱤᱫᱟᱹ ᱫᱚ ᱨᱩᱸᱰᱟᱹ ᱠᱚ ᱫᱟᱬᱟᱱ ᱠᱟᱱᱟ, ᱟᱫᱚ ᱧᱮᱞ ᱠᱮᱫ ᱠᱚᱣᱟᱧ ᱨᱩᱸᱰᱟᱹ ᱠᱟᱱᱟ ᱠᱚ᱾ ᱢᱤᱫᱴᱟᱝ ᱨᱩᱸᱰᱟᱹ ᱫᱚ ᱥᱩᱴᱟᱹ ᱵᱷᱤᱛᱤᱨ ᱨᱮ ᱵᱚᱞᱚᱭᱮᱱᱟ᱾ ᱯᱟᱸᱰᱟ ᱢᱤᱛᱟᱹᱧ ᱠᱟᱱᱟ, "ᱟᱬᱜᱚᱱ ᱢᱮ, ᱥᱮᱱ ᱠᱟᱛᱮ ᱥᱟᱵᱮ ᱢᱮ", ᱵᱩᱡᱷᱟᱹᱣ᱾ ᱮᱱᱠᱷᱟᱱ ᱦᱚᱸ ᱴᱷᱤᱠ ᱜᱮᱭᱟ, ᱤᱧ ᱢᱟᱲᱟᱝ ᱤᱧ ᱥᱮᱱᱚᱜᱼᱟ, ᱡᱚᱛᱚ ᱦᱚᱲ ᱵᱚᱱ ᱥᱮᱱᱚᱜ ᱠᱟᱱᱟ, ᱚᱰᱚᱠ ᱠᱟᱛᱮ ᱫᱟᱹᱲᱟ᱾ ᱛᱚ ᱥᱮᱱ ᱮᱱᱟ, ᱮᱱᱠᱷᱟᱱ ᱤᱧ ᱫᱩᱧ ᱢᱮᱱᱟ ᱚᱸᱰᱮ ᱫᱚ ᱵᱚᱞᱚ ᱠᱟᱱᱟ, ᱢᱤᱫᱴᱟᱝ ᱦᱳᱞ ᱞᱮᱠᱟ ᱢᱮᱱᱟᱜᱼᱟ, ᱚᱸᱰᱮ ᱫᱚᱧ ᱮᱥᱮᱫᱟ, ᱛᱟᱨᱯᱚᱨᱮ ᱫᱮᱠᱷᱞᱟ ᱱᱩᱠᱩ ᱫᱚ, ᱱᱩᱠᱩ ᱱᱟᱦᱟᱜ ᱟᱬᱜᱚ ᱠᱟᱛᱮ ᱠᱚ ᱦᱤᱡᱩᱜᱼᱟ, ᱥᱟᱵᱮᱭᱟᱞᱮ, ᱴᱷᱤᱠ ᱜᱮᱭᱟ᱾ ᱛᱚ ᱱᱩᱠᱩ ᱫᱚ ᱪᱮᱫ ᱠᱚ ᱪᱤᱠᱟᱹ ᱟᱠᱟᱫᱼᱟ, ᱤᱧ ᱡᱚᱠᱷᱚᱱ ᱟᱬᱜᱚ ᱠᱟᱛᱮ 100-200 ᱢᱤᱴᱟᱨ ᱤᱧ ᱥᱮᱱ ᱟᱠᱟᱱᱟ, ᱜᱟᱹᱰᱤ ᱫᱚ ᱯᱩᱨᱟᱹ ᱧᱩᱛ ᱜᱮᱭᱟ, ᱧᱤᱫᱟᱹ 3ᱴᱟ ᱜᱟᱱ ᱦᱩᱭᱩᱜᱼᱟ, ᱯᱩᱨᱟᱹ ᱧᱩᱛ ᱜᱮᱭᱟ ᱫᱮᱣᱲᱤ ᱰᱮᱢ ᱪᱮᱛᱟᱱ ᱪᱮᱫ ᱞᱮᱠᱟ, ᱚᱠᱚᱭ ᱠᱚ ᱧᱮᱞ ᱟᱠᱟᱫ ᱵᱟᱲᱟᱭᱟᱠᱚ᱾ ᱞᱟᱭᱤᱴ ᱠᱚ ᱚᱯᱷ ᱠᱮᱜᱼᱟ, ᱦᱮᱰᱞᱟᱭᱤᱴ, ᱫᱷᱤᱨᱮ ᱫᱷᱤᱨᱮ ᱛᱮ, ᱫᱷᱤᱨᱮ ᱫᱷᱤᱨᱮ ᱛᱮ ᱵᱮᱠ ᱠᱟᱛᱮ ᱠᱚ ᱩᱴᱷᱟᱹᱣ ᱟᱠᱟᱱᱟ, ᱢᱚᱛᱞᱚᱵ ᱥᱟᱺᱜᱤᱧ ᱨᱮᱠᱚ ᱛᱤᱸᱜᱩ ᱟᱠᱟᱱᱟ᱾ ᱟᱨ ᱤᱧ ᱛᱤᱱᱟᱹᱜ ᱟᱠᱚ ᱥᱩᱨᱤᱧ ᱥᱮᱱᱚᱜ ᱠᱟᱱᱟ, ᱮᱱᱠᱷᱟᱱ ᱩᱭᱦᱟᱹᱨ ᱠᱮᱜᱼᱟ, ᱵᱟᱝᱟ ᱫᱮᱣᱲᱤ ᱰᱮᱢ ᱨᱮᱫᱚ ᱦᱚᱲ ᱠᱚᱠᱚ ᱵᱚᱸᱜᱟ ᱟᱠᱟᱫ ᱠᱚᱣᱟ, ᱜᱚᱡ ᱟᱠᱟᱫ ᱠᱚᱣᱟ ᱠᱚ, ᱦᱟᱱᱟ ᱱᱟᱣᱟ ᱛᱤᱱᱟᱹᱜ ᱜᱟᱱ ᱛᱷᱤᱝᱠᱤᱝ ᱯᱩᱨᱟᱹ ᱵᱚᱞᱚᱭᱮᱱᱟ ᱤᱧᱟᱹᱜ ᱢᱟᱭᱤᱱᱰ ᱨᱮ᱾ ᱟᱨ ᱤᱱᱟᱹᱜ ᱛᱮᱢᱟ ᱟᱨ ᱡᱚᱛᱟ ᱠᱚ ᱵᱟᱹᱜᱤ ᱠᱟᱛᱮᱧ ᱫᱟᱹᱲ ᱟᱠᱟᱫ᱾ ᱤᱧ ᱛᱤᱱᱟᱹᱜ ᱤᱧ ᱫᱟᱹᱲᱟ, ᱟᱠᱚ ᱛᱩᱞᱩᱡ ᱩᱱᱟᱹᱜ ᱜᱟᱹᱰᱤ ᱯᱟᱹᱪᱷᱞᱟᱹ ᱠᱟᱛᱮ ᱠᱚ ᱤᱫᱤᱭᱟ᱾ ᱛᱟᱨᱯᱚᱨᱮ ᱯᱷᱟᱭᱱᱟᱞᱤ ᱛᱤᱸᱜᱩ ᱠᱮᱜᱼᱟ ᱠᱚ, ᱦᱮᱡ ᱮᱱᱟᱹᱧ ᱜᱟᱹᱰᱤ ᱥᱩᱨ, ᱟᱨᱦᱚᱸ ᱢᱟᱲᱟᱝ ᱠᱟᱛᱮ ᱠᱚ ᱩᱴᱷᱟᱹᱣ ᱮᱱᱟ᱾ ᱟᱨ ᱤᱱᱟᱹ ᱦᱤᱞᱳᱜ ᱠᱷᱚᱱ ᱟᱨ ᱫᱷᱚᱨᱚ ᱡᱟᱦᱟᱸ ᱴᱷᱮᱱ ᱱᱚᱝᱠᱟ ᱮᱠᱞᱟ ᱯᱞᱮᱥ ᱤᱧ ᱥᱮᱱ ᱠᱟᱱᱟ ᱱᱩᱠᱩ ᱥᱟᱞᱟᱜ, ᱤᱧ ᱫᱚ ᱜᱟᱹᱰᱤ ᱠᱷᱚᱱ ᱫᱚ ᱵᱟᱹᱧ ᱟᱬᱜᱚᱱᱟ᱾ ᱟᱨ ᱛᱮᱦᱮᱧ ᱫᱚ ᱯᱩᱱ ᱦᱚᱲ ᱱᱟᱦᱟᱜ ᱞᱮ ᱦᱮᱡ ᱟᱠᱟᱱᱟ, ᱱᱩᱠᱩ ᱯᱩᱨᱟᱹ ᱪᱤᱞ ᱟᱣᱩᱴ ᱮᱜᱼᱟ ᱠᱚ ᱛᱟᱞᱮ᱾ ᱟᱢᱟᱨ ᱢᱟᱡᱟ ᱟ ᱨᱟᱦᱟ ᱱᱟ? ᱢᱟᱡᱟ ᱵᱚᱦᱩᱛ᱾ ᱦᱮᱸ᱾ ᱵᱮᱥ ᱜᱮ ᱵᱩᱡᱷᱟᱹᱜ ᱠᱟᱱᱟ᱾ ᱦᱮᱸ᱾ ᱟᱨ ᱥᱤᱵᱩᱱ ᱵᱷᱟᱭ ᱜᱮ ᱚᱠᱟ ᱦᱚᱨ ᱛᱮ ᱟᱹᱜᱩ ᱦᱳᱭ, ᱯᱩᱨᱟᱹ ᱱᱚᱰᱮ ᱪᱮᱫ ᱞᱮᱠᱟ ᱨᱮ ᱜᱟᱹᱰᱤ ᱯᱟᱨᱚᱢ᱾ 1 ᱢᱟᱹᱦᱤᱱᱟᱹ ᱦᱩᱭᱱᱟ ᱵᱟᱹᱧ ᱦᱮᱡ ᱠᱟᱱᱟ ᱯᱩᱨᱟᱹ᱾ ᱜᱩᱜᱩᱞ ᱢᱮᱯ ᱨᱮ ᱧᱮᱞ ᱫᱚᱨᱠᱟᱨ ᱥᱮ ᱠᱤ ᱪᱮᱫ ᱞᱮᱠᱟ ᱨᱳᱰ ᱢᱮᱱᱟᱜᱼᱟ᱾ ᱱᱮᱛᱟᱨ ᱫᱚ ᱜᱩᱜᱩᱞ ᱢᱮᱯ ᱦᱚᱸ ᱴᱷᱤᱠ ᱫᱚ ᱵᱟᱭ ᱞᱟᱹᱭᱟ᱾ ᱟᱨ ᱱᱚᱛᱮ ᱱᱚᱝᱠᱟ ᱯᱞᱮᱥ ᱢᱮᱱᱟᱜᱼᱟ, ᱯᱩᱨᱟᱹ ᱦᱟᱥᱟ ᱠᱚᱠᱚ ᱞᱟ ᱟᱠᱟᱜᱼᱟ᱾ ᱞᱟ ᱠᱟᱛᱮ ᱰᱮᱢ ᱯᱩᱨᱟᱹ ᱱᱤᱛᱚᱝ ᱫᱷᱟᱹᱵᱤᱡ ᱟᱱᱠᱚᱢᱯᱞᱤᱴ ᱜᱮ ᱱᱟᱦᱟᱜ ᱢᱮᱱᱟᱜᱼᱟ᱾ ᱛᱚ ᱱᱤᱛᱚᱝ ᱚᱱᱟ ᱞᱟᱛᱟᱨ ᱥᱮᱫ ᱤᱧ ᱦᱮᱡ ᱞᱮᱱᱟ ᱫᱟᱬᱟᱱ ᱵᱟᱠᱷᱨᱟ, ᱛᱚ ᱪᱚᱴ ᱛᱤᱧ ᱥᱮᱱᱚᱜ ᱠᱟᱱᱟ᱾ ᱱᱤᱛᱚᱝ ᱦᱟᱸᱜ 360 ᱰᱤᱜᱽᱨᱤ ᱱᱟᱦᱟᱜ ᱮᱰᱤᱴ ᱮᱫᱟ ᱪᱮ ᱯᱟᱞᱮ ᱵᱟᱝᱟ, ᱵᱟᱝᱠᱷᱟᱱ ᱢᱟᱡᱟ ᱦᱤᱡᱩᱜᱼᱟ ᱯᱩᱨᱟᱹ᱾ ᱡᱩᱫᱤ 360 ᱛᱮᱯᱮ ᱧᱮᱞᱮᱫᱼᱟ ᱛᱚ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱠᱮᱢᱮᱨᱟ ᱠᱞᱟᱨᱤᱴᱤ ᱢᱮᱱᱟᱜᱼᱟ᱾ ᱥᱴᱨᱮᱴ? ᱱᱤᱛᱚᱜ ᱱᱟᱦᱟᱜ ᱱᱚᱣᱟ ᱡᱟᱦᱟᱸ ᱨᱮᱠᱚᱨᱰᱤᱝᱚᱜ ᱠᱟᱱᱟ, 360 ᱛᱮ ᱱᱟᱦᱟᱜ ᱨᱮᱠᱚᱨᱰᱤᱝᱚᱜ ᱠᱟᱱᱟ᱾ ᱯᱟᱞᱚᱱ ᱱᱟᱦᱟᱜ ᱮᱰᱤᱴ ᱵᱟᱠᱷᱨᱟ ᱛᱮᱦᱮᱧ ᱴᱨᱟᱭ ᱱᱟᱦᱟᱜ ᱞᱤᱧ ᱮᱢᱟᱭᱟ, ᱛᱟᱨᱯᱚᱨᱮ ᱮᱠᱥᱯᱳᱨᱴ ᱠᱟᱛᱮ ᱮᱢᱟ ᱞᱤᱧ ᱠᱷᱟᱱ ᱯᱷᱩᱞ ᱮᱰᱤᱴ ᱱᱟᱦᱟᱜ ᱞᱤᱧ ᱦᱟᱸᱜ ᱠᱚᱨᱟᱣᱟ᱾ ᱱᱚᱨᱢᱟᱞ ᱯᱷᱩᱴᱮᱡᱽ ᱢᱟ ᱴᱷᱤᱠ ᱜᱮᱭᱟ᱾ ᱟᱨ ᱡᱩᱫᱤ 360 ᱛᱮᱯᱮ ᱧᱮᱞᱮᱫᱼᱟ ᱛᱚ ᱵᱷᱤᱡᱩᱣᱟᱞ ᱪᱮᱫ ᱞᱮᱠᱟ ᱵᱩᱡᱷᱟᱹᱜ ᱠᱟᱱᱟ, ᱠᱮᱢᱮᱨᱟ ᱪᱮᱫ ᱞᱮᱠᱟᱱᱟ, ᱠᱞᱟᱨᱤᱴᱤ ᱪᱮᱫ ᱞᱮᱠᱟᱱᱟ, ᱠᱚᱢᱮᱱᱴ ᱠᱟᱛᱮ ᱞᱟᱹᱭᱟᱹᱧ ᱯᱮ ᱱᱟᱦᱟᱜ᱾ ᱟᱨ ᱱᱚᱰᱮ ᱠᱷᱚᱱ ᱚᱠᱟ ᱥᱮᱫ ᱪᱮᱵᱚᱱ ᱥᱮᱱᱚᱜ ᱟᱵᱚᱱ? ᱧᱮᱞᱟᱵᱚᱱ᱾ ᱧᱮᱞᱟᱵᱚᱱ᱾ ᱧᱮᱞ ᱢᱟᱵᱚᱱ ᱧᱮᱞᱮᱫ ᱜᱮ, ᱚᱠᱟ ᱥᱮᱫ ᱵᱚᱱ ᱥᱮᱱᱚᱜᱼᱟ ᱚᱱᱟ ᱞᱟᱹᱭ ᱢᱮ᱾ ᱚᱱᱟ ᱫᱟᱜ ᱨᱮᱵᱚᱱ ᱵᱚᱞᱚᱱᱟ, ᱛᱩᱯᱩ ᱛᱟᱨᱟ ᱟᱵᱚᱱ᱾ ᱟᱢ ᱵᱟᱢ ᱩᱢᱩᱜ ᱠᱟᱱᱟ ᱥᱮ? ᱦᱳᱭ, ᱟᱢ ᱵᱟᱢ ᱩᱢᱩᱜ ᱠᱟᱱᱟ ᱥᱮ? ᱮᱠᱪᱩᱭᱮᱞᱤ ᱚᱱᱟ ᱢᱟ ᱠᱚᱢᱚᱱ ᱠᱟᱛᱷᱟ ᱠᱟᱱᱟ, ᱵᱟᱲᱟᱭ ᱜᱮᱭᱟ ᱯᱮ, ᱤᱧ ᱢᱟ ᱵᱟᱹᱧ ᱛᱩᱯᱩᱱᱟ᱾ ᱛᱚ ᱱᱚᱣᱟ ᱫᱚ ᱪᱮᱫ ᱠᱟᱛᱷᱟ ᱠᱟᱱᱟ? ᱢᱟᱛᱨᱚ 3 ᱫᱤᱱ᱾ ᱮᱠᱪᱩᱭᱮᱞᱤ ᱜᱟᱹᱰᱤ ᱴᱷᱮᱱ ᱠᱤᱪᱷᱩ ᱜᱟᱱ ᱯᱷᱳᱴᱳ ᱥᱩᱴ ᱞᱮ ᱠᱚᱨᱟᱣ ᱠᱮᱜᱼᱟ᱾ ᱠᱚᱨᱟᱣ ᱠᱟᱛᱮ ᱦᱮᱡ ᱮᱱᱟᱞᱮ, ᱛᱟᱨᱯᱚᱨᱮ ᱱᱚᱸᱰᱮ ᱢᱤᱫᱴᱟᱝ ᱢᱚᱛᱞᱚᱵ ᱦᱩᱰᱤᱧ ᱦᱩᱰᱤᱧ ᱢᱚᱛᱞᱚᱵ ᱞᱮᱠ ᱞᱮᱠᱟ ᱢᱮᱱᱟᱜᱼᱟ, ᱚᱸᱰᱮ ᱞᱮ ᱦᱮᱡ ᱟᱠᱟᱱᱟ᱾ ᱢᱚᱛᱞᱚᱵ ᱚᱸᱰᱮ ᱰᱚᱸᱜᱟ ᱠᱚ ᱢᱮᱱᱟᱜ ᱧᱚᱜᱼᱟ ᱛᱚ, ᱟᱨ ᱪᱳᱭᱛᱚᱱ ᱛᱟᱹᱠᱤᱱ ᱫᱚ ᱛᱟᱭᱚᱢ ᱟᱠᱟᱱᱟ ᱠᱤᱱ᱾ ᱞᱳᱠᱮᱥᱚᱱ ᱧᱮᱞᱮᱫᱼᱟ ᱯᱮ, ᱟᱨ ᱞᱳᱠᱮᱥᱚᱱ ᱥᱟᱞᱟᱜ ᱥᱮ ᱢᱚᱛᱞᱚᱵ ᱱᱚᱣᱟ ᱡᱟᱦᱟᱸ ᱢᱳᱥᱚᱢ ᱢᱮᱱᱟᱜᱼᱟ, ᱮᱠᱫᱚᱢ ᱟᱞᱟᱜᱽ ᱞᱮᱵᱮᱞ ᱢᱟᱡᱟ ᱦᱤᱡᱩᱜ ᱠᱟᱱᱟ ᱫᱟᱬᱟᱱ ᱵᱟᱠᱷᱨᱟ᱾ ᱱᱚᱝᱠᱟᱱ ᱞᱮᱛᱟᱲ ᱜᱮ ᱢᱚᱛᱞᱚᱵ ᱞᱮᱛᱟᱲ ᱱᱚᱝᱠᱟ ᱢᱚᱛᱞᱚᱵ ᱵᱟᱭ ᱛᱟᱦᱮᱱᱟ ᱱᱚᱝᱠᱟ ᱠᱟᱞᱟᱨᱯᱷᱩᱞ ᱥᱠᱟᱭ ᱥᱮ ᱴᱟᱭᱤᱢ ᱭᱟ ᱚᱭᱮᱫᱟᱨ ᱞᱮᱛᱟᱲ ᱫᱚ ᱵᱟᱭ ᱧᱟᱢᱚᱜᱼᱟ᱾ ᱟᱨ ᱡᱟᱦᱟᱸ ᱢᱳᱢᱮᱱᱴ ᱯᱮ ᱧᱟᱢᱮᱫᱼᱟ ᱫᱷᱚᱨᱚ ᱱᱚᱝᱠᱟ ᱫᱟᱜ ᱦᱟᱹᱥᱩᱲ ᱠᱟᱛᱮ, ᱛᱚ ᱮᱱᱡᱚᱭ ᱧᱚᱜ ᱯᱮ᱾ ᱟᱨ ᱱᱩᱠᱤᱱ ᱧᱮᱞ ᱠᱤᱱ ᱯᱮ ᱱᱚᱰᱮ ᱪᱮᱫ ᱠᱤᱱ ᱪᱤᱠᱟᱹᱭᱮᱫᱼᱟ᱾ ᱵᱟᱭ ᱵᱟᱭ᱾ ᱪᱚᱞᱚ, ᱧᱮᱞᱮᱫᱼᱟ ᱯᱮ ᱛᱚ ᱵᱟᱦᱟᱨ ᱥᱮᱫᱟᱜ ᱵᱷᱤᱭᱩ ᱪᱮᱫ ᱞᱮᱠᱟ ᱧᱮᱞᱚᱜ ᱠᱟᱱᱟ᱾ ᱱᱚᱰᱮ ᱧᱮᱞ ᱠᱟᱛᱮ ᱢᱤᱫᱴᱟᱝ ᱡᱤᱱᱤᱥ ᱯᱮ ᱴᱷᱤᱠᱟᱹ ᱫᱟᱲᱮᱭᱟᱜᱼᱟ, ᱯᱷᱳᱴᱳᱜᱨᱟᱯᱷᱟᱨ ᱡᱟᱦᱟᱸ ᱴᱷᱮᱱ ᱜᱮᱠᱚ ᱥᱮᱱᱚᱜᱼᱟ, ᱫᱟᱜ ᱠᱚᱨᱮ ᱦᱚᱸᱠᱚ ᱵᱚᱞᱚᱱᱟ᱾ ଷାଠିଲା ଭଳି। ଏଇ ଦେଖି, ଦେଖି, ଦେଖି। ଚପଲଟା କାଢ଼ିଦିଅ, ଚପଲ ସାଙ୍ଗରେ ଯାଇଛ, ଲାଭ କିଛି ହବ? ଶୁଭନ ଭାଇ, ତୁମେ ଏମିତି ରଖୁଛ, ସେଟାକୁ ଏମିତି କର। ଏମିତି ନା? ଆରେ ନା, ନା, ଏଇଟା ଦେଖ, ଏଇଟା ଏମିତି ଅଛି। ହଁ। ଏମିତି କର। ଏମିତି? ହଁ, ତାପରେ ସେପଟେ କ୍ୟାମେରା ଆଡ଼େ ସେଟା ପାଖକୁ ନିଅ। ᱡᱟᱦᱟᱸᱭ ᱯᱮ ᱧᱮᱞ ᱠᱮᱫᱮᱭᱟ, ᱩᱱᱤ ᱯᱩᱸᱰ ᱫᱚ ᱦᱚᱨᱚᱜ ᱟᱠᱟᱫ, ᱩᱱᱤ ᱫᱚ ᱯᱷᱳᱴᱳᱜᱨᱟᱯᱷᱟᱨ ᱠᱟᱱᱟᱭ ᱛᱟᱞᱮ᱾ ᱮᱠᱪᱩᱭᱮᱞᱤ ᱩᱱᱤ ᱥᱟᱞᱟᱜ ᱯᱷᱟᱥᱴ ᱴᱟᱭᱤᱢ ᱢᱤᱴ ᱟᱠᱟᱫ ᱟᱹᱧ, ᱛᱚ ᱢᱟᱱᱮ ᱢᱟᱲᱟᱝ ᱥᱮᱫ ᱣᱮᱰᱤᱝ ᱵᱷᱤᱰᱤᱭᱳ ᱨᱮ ᱯᱷᱳᱴᱳᱜᱨᱟᱯᱷᱤ ᱵᱟᱠᱷᱨᱟ ᱱᱟᱦᱟᱜ ᱟᱞᱮ ᱴᱤᱢ ᱞᱮ ᱵᱮᱱᱟᱣᱮᱫᱼᱟ᱾ ᱛᱚ ᱤᱧ ᱥᱟᱞᱟᱜ ᱛᱮ ᱥᱳᱢ ᱟᱨ ᱱᱩᱭ ᱦᱚᱸ ᱱᱟᱦᱟᱜ ᱠᱟᱹᱢᱤᱭᱟ᱾ ᱛᱮᱦᱮᱧ ᱱᱟᱦᱟᱜ ᱚᱱᱟ ᱨᱚᱯᱚᱲᱟᱞᱮ ᱱᱟᱦᱟᱜ ᱪᱮᱫ ᱞᱮᱠᱟ ᱪᱮᱫ ᱵᱟᱝᱟ᱾ ᱟᱨ ᱩᱱᱤ ᱛᱮᱦᱮᱧ ᱫᱚ ᱠᱷᱟᱹᱞᱤ ᱱᱚᱝᱠᱟ ᱫᱟᱬᱟᱱ ᱜᱮ ᱤᱧ ᱥᱟᱞᱟᱜ ᱨᱚᱯᱚᱲ ᱵᱟᱠᱷᱨᱟ ᱦᱚᱦᱚᱣᱟᱫ ᱛᱟᱦᱮᱸᱫ ᱞᱮ᱾ ᱩᱱᱤ ᱡᱚᱠᱷᱚᱱ ᱦᱮᱡ ᱮᱱᱟ, ᱟᱹᱰᱤ ᱠᱟᱹᱢᱤ ᱞᱮᱵᱮᱞ ᱛᱮ ᱟᱹᱰᱤ ᱦᱟᱭᱟ, ᱟᱹᱰᱤ ᱵᱮᱥᱴ ᱯᱷᱳᱴᱳᱜᱨᱟᱯᱷᱟᱨ ᱠᱟᱱᱟᱭ᱾ ᱛᱚ ᱚᱱᱟ ᱠᱷᱟᱹᱛᱤᱨ ᱤᱧ ᱦᱚᱸ ᱤᱢᱯᱨᱮᱥ ᱮᱱᱟᱹᱧ ᱟᱡᱟᱜ ᱠᱟᱹᱢᱤ ᱧᱮᱞ ᱠᱟᱛᱮ᱾ ᱛᱚ ᱱᱟᱦᱟᱜ ᱱᱮᱠᱥᱴ ᱠᱟᱹᱢᱤ ᱥᱟᱶᱛᱮ ᱱᱟᱦᱟᱜ ᱞᱮ ᱠᱟᱹᱢᱤᱭᱟ᱾ ᱟᱨ ᱪᱮᱫ ᱤᱧ ᱞᱟᱹᱭᱟ, ᱦᱮᱡ ᱮᱱᱟ ᱥᱮ ᱵᱟᱝ, ᱫᱟᱜ ᱵᱷᱤᱛᱤᱨ ᱠᱚᱨᱮ ᱵᱚᱞᱚᱱ ᱠᱟᱱᱟᱭ᱾ ᱛᱚ ᱯᱷᱳᱴᱳᱜᱨᱟᱯᱷᱤ ᱟᱨ ᱵᱷᱤᱰᱤᱭᱳᱜᱨᱟᱯᱷᱟᱨ ᱫᱚ ᱱᱚᱝᱠᱟ ᱜᱮ, ᱡᱟᱦᱟᱸ ᱴᱷᱮᱱ ᱫᱷᱚᱨᱚ ᱢᱤᱫᱴᱟᱝ ᱢᱳᱢᱮᱱᱴ ᱠᱚ ᱧᱮᱞᱟ ᱥᱮ, ᱠᱮᱯᱪᱟᱨ ᱥᱟᱱᱟ ᱠᱚᱜᱮᱭᱟ, ᱵᱷᱟᱞᱮ ᱡᱟᱦᱟᱸ ᱜᱮ ᱦᱩᱭᱮᱱ, ᱨᱤᱠᱥ ᱠᱚ ᱦᱟᱛᱟᱣ ᱨᱮᱦᱚᱸ᱾ ᱛᱚ ᱱᱚᱜᱼᱚ ᱱᱚᱝᱠᱟ ᱱᱟᱡᱟᱨᱟ ᱦᱮᱱᱟᱜᱼᱟ, ᱚᱱᱛᱮ ᱨᱮ ᱯᱷᱳᱴᱳ ᱠᱚ ᱠᱞᱤᱠ ᱮᱜᱼᱟ ᱟᱨ ᱟᱹᱰᱤ ᱠᱚᱲᱟ ᱵᱩᱡᱷᱟᱹᱜ ᱠᱟᱱᱟ᱾ ᱟᱨ ᱱᱤᱛᱚᱜ ᱦᱟᱸᱜ ᱠᱤᱪᱷᱩ ᱜᱷᱟᱹᱲᱤᱡ ᱫᱟᱬᱟ ᱯᱚᱨᱮ ᱦᱟᱸᱜ ᱞᱮ ᱨᱩᱣᱟᱹᱲᱟ᱾ ᱧᱮᱞᱮᱫ ᱟᱹᱧ ᱦᱟᱸᱜ᱾ ᱟᱫᱚ ᱨᱩᱣᱟᱹᱲ ᱠᱟᱱᱟ ᱱᱟᱦᱟᱜ ᱞᱮ᱾ ᱤᱧ ᱵᱟᱹᱦᱩ ᱮᱢ ᱠᱚ᱾